ᱥᱚᱨᱠᱟᱨ ᱠᱷᱚᱱ ᱜᱚᱲᱚ ᱥᱚᱯᱚᱦᱚᱫ ᱥᱮ ᱡᱟᱦᱟᱸᱭ ᱜᱟᱶᱛᱟ ᱜᱚᱲᱚ ᱥᱚᱨᱠᱟᱨ ᱠᱷᱚᱱᱟᱜ ᱜᱚᱲᱚ ᱥᱚᱯᱚᱦᱚᱫ ᱫᱚ ᱵᱟᱞᱮ ᱧᱟᱢ ᱟᱠᱟᱫᱼᱟ, ᱠᱤᱱᱛᱩ ᱱᱚᱣᱟ ᱫᱚ ᱢᱤᱫᱴᱤᱡ ᱯᱟᱨᱴᱤ ᱠᱷᱚᱱᱟᱜ ᱟᱨᱠᱤ, ᱡᱟᱠᱮ ᱵᱚᱞᱮ ᱛᱨᱤᱱᱢᱩᱞ ᱯᱟᱨᱴᱤ ᱠᱷᱚᱱᱟᱜ ᱜᱟᱹᱰᱤ ᱠᱚ ᱮᱢ ᱟᱠᱟᱫ ᱞᱮᱭᱟ᱾ ᱱᱚᱣᱟ ᱥᱚᱨᱠᱟᱨ ᱫᱚ ᱵᱟᱭ ᱮᱢ ᱟᱠᱟᱫ ᱞᱮᱭᱟ, ᱯᱟᱨᱴᱤ ᱠᱷᱚᱱᱟᱜ, ᱛᱨᱤᱱᱢᱩᱞ ᱯᱟᱨᱴᱤ ᱠᱷᱚᱱᱟᱜ᱾ ᱟᱨ ᱪᱟᱸᱫᱟ ᱵᱷᱮᱫᱟ ᱠᱷᱚᱱ ᱚᱱᱠᱟ ᱪᱮᱫ ᱠᱚ ᱮᱢ ᱟᱠᱟᱫ? ᱪᱟᱸᱫᱟ ᱵᱷᱮᱫᱟ ᱫᱚ ᱱᱚᱰᱮ ᱫᱚ ᱜᱷᱟᱴ ᱯᱤᱪᱷᱩ ᱠᱚ ᱦᱟᱛᱟᱭᱟ 500 ᱴᱟᱠᱟ, ᱢᱟᱹᱡᱷᱤ᱾ ᱱᱚᱜᱼᱚᱭ ᱵᱷᱟᱸᱰᱟᱱ ᱯᱮ ᱠᱟᱹᱢᱤ, ᱵᱷᱟᱸᱰᱟᱱ ᱠᱟᱹᱢᱤ ᱫᱚ ᱦᱩᱭ ᱠᱟᱱᱟ ᱥᱮ ᱵᱟᱝ? ᱵᱟᱝᱟ, ᱵᱟᱝᱟ, ᱵᱷᱟᱸᱰᱟᱱ ᱠᱟᱹᱢᱤ ᱱᱚᱣᱟ ᱡᱤᱞᱤᱧ ᱰᱟᱦᱟᱨ ᱠᱟᱹᱢᱤ ᱠᱟᱛᱮ ᱛᱟᱨᱯᱚᱨᱮ ᱱᱟᱜ ᱵᱷᱟᱸᱰᱟᱱ ᱫᱚᱞᱮ ᱩᱢᱩᱜᱼᱟ ᱱᱟᱜ ᱟᱨᱠᱤ᱾ ᱟᱨ ᱛᱮᱦᱮᱧ ᱥᱮᱛᱟᱜ ᱠᱷᱚᱱ ᱪᱮᱫ ᱪᱮᱫ ᱠᱟᱹᱢᱤ ᱦᱚᱨᱟ ᱚᱱᱠᱟ ᱦᱩᱭᱱᱟ? ᱛᱮᱦᱮᱧ ᱦᱚᱞᱟ ᱫᱚ ᱧᱤᱫᱟᱹ ᱨᱮᱞᱮ ᱚᱰᱚᱠ ᱫᱚᱦᱚ ᱞᱮᱱᱟ ᱛᱚ, ᱟᱫᱚ ᱛᱮᱦᱮᱧ ᱢᱚᱴᱟᱢᱩᱴᱤ ᱥᱟᱱᱟᱢ ᱠᱚᱜᱮ ᱥᱟᱹᱜᱩᱱ ᱡᱚᱦᱟᱨ᱾ ᱩᱫᱚᱭ ᱴᱩᱰᱩ ᱤᱭᱩᱴᱩᱵᱽ ᱪᱮᱱᱮᱞ ᱯᱟᱦᱴᱟ ᱠᱷᱚᱱ ᱛᱮᱦᱮᱧ ᱦᱮᱡ ᱦᱩᱭ ᱠᱟᱱᱟ ᱱᱚᱰᱮ ᱠᱚᱞᱞᱟᱱᱤ ᱥᱩᱭᱤᱴ ᱯᱩᱞᱤ ᱛᱤᱨᱭᱳ ᱜᱷᱟᱴ ᱨᱮ᱾ ᱛᱮᱦᱮᱧ ᱱᱚᱰᱮ ᱵᱚᱪᱷᱚᱨ ᱨᱮ ᱡᱟᱦᱟᱸᱭ ᱠᱚ ᱜᱚᱡ ᱜᱩᱨᱩ ᱠᱟᱱᱟ, ᱩᱱᱠᱩ ᱠᱚᱣᱟᱜ ᱛᱮᱦᱮᱧ ᱱᱚᱰᱮ ᱢᱤᱫ ᱛᱮ ᱡᱟᱝ ᱵᱟᱦᱟ ᱠᱚ ᱵᱚᱦᱮᱞᱮᱜᱼᱟ᱾ ᱱᱚᱣᱟ ᱱᱚᱫᱤᱭᱟ 24 ᱯᱚᱨᱜᱚᱱᱟ ᱡᱮᱞᱟ ᱨᱮᱱ ᱡᱟᱦᱟᱸᱭ ᱠᱚ ᱜᱚᱡ ᱜᱩᱨᱩ ᱠᱟᱱᱟ, ᱩᱱᱠᱩᱣᱟᱜ ᱡᱟᱝ ᱵᱟᱦᱟ ᱠᱚ ᱵᱚᱦᱮᱞᱮᱜᱼᱟ᱾ ᱚᱱᱟ ᱡᱟᱝ ᱵᱟᱦᱟ ᱵᱚᱦᱮᱞ ᱠᱟᱹᱢᱤ ᱦᱚᱨᱟ ᱪᱮᱫ ᱞᱮᱠᱟ ᱦᱩᱭᱩᱜ ᱠᱟᱱᱟ, ᱫᱮᱞᱟ ᱚᱱᱟ ᱠᱚᱜᱮ ᱧᱮᱞ ᱟᱵᱚ᱾ ᱥᱟᱱᱟᱢ ᱠᱚᱜᱮ ᱤᱧ ᱥᱟᱞᱟᱜ ᱡᱚᱲᱟᱣ ᱛᱟᱦᱮᱱ ᱛᱟᱵᱚᱱ ᱯᱮ ᱟᱨ ᱫᱮᱞᱟ ᱤᱧ ᱥᱟᱞᱟᱜ ᱚᱱᱟ ᱡᱟᱝ ᱵᱟᱦᱟ ᱵᱚᱦᱮᱞ ᱜᱷᱟᱴ ᱥᱮᱫ ᱤᱫᱤ ᱥᱮᱴᱮᱨ ᱵᱚᱱᱟ᱾ ᱟᱫᱚ ᱱᱚᱜᱼᱚᱭ ᱡᱮ ᱛᱤᱨᱭᱳ ᱜᱷᱟᱴ ᱯᱮ ᱦᱮᱡ ᱟᱠᱟᱱᱟ, ᱟᱫᱚ ᱛᱮᱦᱮᱧ ᱫᱚ ᱱᱚᱰᱮ ᱚᱠᱚᱭᱟᱜ ᱡᱟᱝ ᱵᱟᱦᱟ ᱯᱮ ᱵᱚᱦᱮᱞᱮᱫ ᱛᱟᱵᱚᱱᱟ? ᱤᱧ ᱟᱭᱳᱣᱟᱜ᱾ ᱚᱠᱟ ᱠᱷᱚᱱ ᱯᱮ ᱦᱮᱡ ᱟᱠᱟᱱᱟ? ᱨᱟᱭᱜᱷᱟᱴ, ᱨᱟᱭᱜᱷᱟᱴ 24 ᱯᱚᱨᱜᱚᱱᱟ, ᱩᱛᱛᱚᱨ 24 ᱯᱚᱨᱜᱚᱱᱟ᱾ ᱟᱹᱵᱤᱱᱟᱜ ᱧᱩᱛᱩᱢ ᱫᱚ? ᱥᱟᱱᱛᱤ ᱪᱚᱨᱚᱱ ᱦᱮᱢᱵᱨᱚᱢ᱾ ᱟᱫᱚ ᱛᱮᱦᱮᱧ ᱡᱮ ᱱᱚᱜᱼᱚᱭ ᱡᱟᱝ ᱵᱟᱦᱟ ᱯᱮ ᱵᱚᱦᱮᱞᱮᱫ ᱫᱚ, ᱱᱚᱣᱟ ᱯᱚᱨᱮᱱᱟᱜ ᱪᱮᱫ ᱪᱮᱫ ᱠᱟᱹᱢᱤ ᱦᱚᱨᱟ ᱵᱟᱹᱠᱤ ᱛᱟᱦᱮᱸ ᱠᱟᱱ ᱛᱟᱯᱮᱭᱟ? ᱱᱤᱛᱚᱜ ᱫᱚ ᱠᱷᱟᱹᱨᱟᱹᱭ ᱠᱩᱢᱵᱟᱹ ᱨᱮ ᱚᱱᱟ ᱥᱤᱢ ᱠᱚᱞᱮ ᱠᱩᱴᱟᱹᱢ ᱠᱚᱣᱟ, ᱚᱱᱟ ᱵᱚᱸᱜᱟ ᱵᱟᱲᱟ ᱠᱟᱛᱮ, ᱡᱚᱢ ᱵᱟᱲᱟ ᱠᱟᱛᱮ ᱟᱫᱚ ᱱᱟᱦᱟᱜ ᱞᱮ ᱚᱲᱟᱜ ᱥᱮᱱ ᱞᱮ ᱨᱩᱣᱟᱹᱲᱟ᱾ ᱟᱨ ᱱᱚᱜᱼᱚᱭ ᱡᱮ ᱱᱤᱭᱟᱹ ᱯᱚᱨᱮ ᱦᱟᱸᱜ ᱱᱚᱣᱟ ᱛᱮᱞ ᱥᱮ ᱡᱤᱞᱤᱧ ᱰᱟᱦᱟᱨ ᱯᱚᱨᱮ ᱡᱮ ᱱᱚᱜᱼᱚᱭ ᱵᱷᱟᱸᱰᱟᱱ ᱯᱮ ᱠᱟᱹᱢᱤ ᱫᱚ, ᱚᱱᱟ ᱵᱷᱟᱸᱰᱟᱱ ᱠᱟᱹᱢᱤ ᱫᱚ ᱦᱩᱭ ᱠᱟᱱᱟ ᱥᱮ ᱵᱟᱝᱟ? ᱵᱟᱝᱟ, ᱵᱟᱝᱟ, ᱵᱷᱟᱸᱰᱟᱱ ᱠᱟᱹᱢᱤ ᱱᱚᱣᱟ ᱡᱤᱞᱤᱧ ᱰᱟᱦᱟᱨ ᱠᱟᱹᱢᱤ ᱠᱟᱛᱮ ᱛᱟᱨᱯᱚᱨᱮ ᱱᱟᱜ ᱵᱷᱟᱸᱰᱟᱱ ᱫᱚᱞᱮ ᱩᱢᱩᱜᱼᱟ ᱱᱟᱜ ᱟᱨᱠᱤ᱾ ᱟᱨ ᱛᱮᱦᱮᱧ ᱥᱮᱛᱟᱜ ᱠᱷᱚᱱ ᱪᱮᱫ ᱪᱮᱫ ᱠᱟᱹᱢᱤ ᱦᱚᱨᱟ ᱱᱚᱝᱠᱟ ᱦᱩᱭᱱᱟ? ᱛᱮᱦᱮᱧ ᱦᱚᱞᱟ ᱫᱚ ᱧᱤᱫᱟᱹ ᱨᱮᱞᱮ ᱚᱰᱚᱠ ᱫᱚᱦᱚ ᱞᱮᱱᱟ ᱛᱚ, ᱟᱫᱚ ᱛᱮᱦᱮᱧ ᱢᱚᱴᱟᱢᱩᱴᱤ ᱠᱷᱟᱹᱨᱟᱹᱭ ᱠᱩᱢᱵᱟᱹ ᱨᱮ ᱵᱟᱥᱟ ᱠᱟᱛᱮ ᱧᱤᱫᱟᱹ ᱵᱮᱲᱟ ᱟᱫᱚ ᱱᱚᱜᱼᱚᱭ ᱱᱟᱦᱟᱜ ᱞᱮ ᱚᱰᱚᱠ ᱠᱟᱱᱟ, ᱱᱚᱰᱮ ᱞᱮ ᱦᱮᱡ ᱟᱠᱟᱱ ᱛᱮ ᱱᱚᱜᱼᱚᱭ ᱛᱩᱯᱩᱱ ᱠᱟᱱᱟᱞᱮ ᱟᱨᱠᱤ᱾ ᱟᱨ ᱱᱤᱭᱟᱹ ᱯᱚᱨᱮᱱᱟᱜ ᱠᱟᱹᱢᱤ ᱦᱚᱨᱟ ᱫᱚ ᱪᱮᱫ ᱯᱮ ᱠᱟᱹᱢᱤᱭᱟ? ᱱᱤᱛᱚᱜ ᱫᱚ ᱱᱟᱜ ᱚᱱᱮ ᱪᱟᱞᱟᱣ ᱠᱟᱛᱮ ᱥᱤᱢ ᱠᱚᱞᱮ ᱠᱩᱴᱟᱹᱢ ᱠᱚᱣᱟ, ᱚᱱᱟ ᱠᱚ ᱵᱚᱸᱜᱟ ᱵᱟᱲᱟ ᱠᱟᱛᱮ ᱟᱫᱚ ᱚᱲᱟᱜ ᱥᱮᱱ ᱜᱮᱞᱮ ᱪᱟᱞᱟᱜᱼᱟ᱾ ᱟᱨ ᱵᱷᱟᱸᱰᱟᱱ ᱠᱟᱹᱢᱤ ᱢᱟᱞᱤᱧ ᱞᱟᱹᱭ ᱠᱮᱜᱼᱟ ᱱᱟᱦᱟᱜ ᱯᱚᱨᱮ, ᱚᱱᱟ ᱫᱚ ᱫᱤᱱ ᱜᱚᱱ ᱠᱟᱛᱮ ᱟᱨᱠᱤ᱾ ᱟᱫᱚ ᱱᱚᱰᱮ ᱚᱠᱚᱭᱟᱜ ᱡᱟᱹᱛᱨᱤ ᱯᱮ ᱦᱮᱡ ᱟᱠᱟᱱ ᱫᱚ, ᱩᱱᱤᱭᱟᱜ ᱧᱩᱛᱩᱢ ᱪᱮᱫ ᱛᱟᱭ? ᱥᱤᱛᱟᱹ ᱦᱮᱢᱵᱨᱚᱢ᱾ ᱱᱤᱛᱚᱜ ᱛᱤᱱᱟᱹᱜ ᱜᱟᱱ ᱵᱚᱭᱮᱥ ᱛᱟᱦᱮᱸ ᱞᱮᱱ ᱛᱟᱭᱟ, ᱚᱱᱠᱟ ᱜᱚᱡ ᱧᱩᱨᱩ ᱟᱠᱟᱱᱟ? ᱯᱨᱟᱭ 100 ᱵᱚᱪᱷᱚᱨ ᱜᱟᱱ᱾ ᱟᱹᱵᱤᱱᱟᱜ ᱩᱯᱨᱩᱢ? ᱟᱹᱞᱤᱧ ᱫᱚ ᱩᱱᱤ ᱚᱠᱚᱭ ᱡᱤᱞᱤᱧ ᱰᱟᱦᱟᱨ ᱞᱤᱧ ᱤᱫᱤ ᱠᱮᱫᱮᱭᱟ, ᱩᱱᱤ ᱦᱚᱯᱚᱱ ᱠᱟᱱᱟᱞᱤᱧ ᱟᱨᱠᱤ᱾ ᱟᱹᱰᱤ ᱟᱹᱰᱤ ᱥᱟᱨᱦᱟᱣ, ᱡᱚᱦᱟᱨ᱾ ᱟᱡ ᱜᱚᱲᱚᱢ ᱦᱟᱲᱟᱢ ᱞᱮ ᱟᱹᱜᱩ ᱟᱠᱟᱫᱮᱭᱟ᱾ ᱧᱩᱛᱩᱢ ᱛᱟᱭ ᱫᱚ ᱦᱩᱭᱩᱜ ᱠᱟᱱᱟ ᱥᱟᱞᱠᱩ ᱴᱩᱰᱩ᱾ ᱩᱱᱤ ᱛᱮᱦᱮᱧ ᱞᱮ ᱡᱤᱞᱤᱧ ᱰᱟᱦᱟᱨ ᱞᱮ ᱟᱹᱜᱩ ᱟᱠᱟᱫᱮᱭᱟ᱾ ᱟᱫᱚ ᱱᱤᱛ ᱫᱷᱟᱹᱵᱤᱡ ᱛᱮ ᱪᱮᱫ ᱠᱟᱹᱢᱤ ᱦᱚᱨᱟ ᱠᱚ ᱦᱩᱭᱱᱟ ᱥᱮᱛᱟᱜ ᱠᱷᱚᱱ? ᱥᱮᱛᱟᱜ ᱠᱷᱚᱱᱟᱜ ᱠᱟᱹᱢᱤ ᱦᱚᱨᱟ ᱫᱚ ᱛᱮᱦᱮᱧ ᱫᱚ ᱱᱚᱰᱮ ᱞᱮ ᱡᱟᱝ ᱵᱟᱦᱟ ᱞᱮ ᱟᱹᱛᱩᱭᱟ᱾ ᱡᱟᱝ ᱵᱟᱦᱟ ᱟᱹᱛᱩ ᱠᱟᱛᱮ ᱱᱟᱜ ᱨᱩᱣᱟᱹᱲ ᱟᱞᱮ᱾ ᱱᱚᱣᱟ ᱡᱟᱦᱟᱸ ᱞᱮ ᱟᱹᱜᱩ ᱠᱟᱜ ᱫᱟᱱ ᱫᱚᱠᱠᱷᱤᱱᱟ ᱠᱚ, ᱚᱱᱟ ᱠᱚᱞᱮ ᱫᱟᱱ ᱫᱚᱠᱠᱷᱤᱱᱟ ᱠᱟᱛᱮ ᱚᱸᱰᱮ ᱞᱮ ᱵᱚᱸᱜᱟᱭᱟ᱾ ᱵᱚᱸᱜᱟ ᱵᱩᱨᱩ ᱠᱟᱛᱮ ᱛᱟᱨᱯᱚᱨ ᱵᱷᱟᱸᱰᱟᱱ ᱠᱟᱹᱢᱤ ᱠᱚ ᱢᱮᱱᱟᱜᱼᱟ, ᱟᱹᱰᱤ ᱜᱟᱱ ᱠᱟᱹᱢᱤ ᱦᱚᱸ ᱮᱠᱷᱚᱱᱳ ᱵᱟᱹᱠᱤ ᱢᱮᱱᱟᱜ ᱜᱮ ᱛᱟᱞᱮᱭᱟ᱾ ᱟᱫᱚ ᱛᱮᱦᱮᱧ ᱡᱮ ᱱᱚᱜᱼᱚᱭ ᱡᱟᱝ ᱵᱟᱦᱟ ᱵᱳᱦᱮᱞ ᱯᱮ ᱦᱮᱡ ᱟᱠᱟᱱᱟ, ᱟᱫᱚ ᱪᱮᱫ ᱱᱚᱝᱠᱟᱱᱟᱜ ᱥᱚᱨᱠᱟᱨ ᱠᱷᱚᱱ ᱜᱚᱲᱚ ᱥᱚᱯᱚᱦᱚᱫ ᱥᱮ ᱡᱟᱦᱟᱸᱭ ᱜᱟᱶᱛᱟ ᱜᱚᱲᱚ ᱥᱚᱯᱚᱦᱚᱫ ᱯᱮ ᱮᱢ ᱟᱠᱟᱫᱟ? ᱥᱚᱨᱠᱟᱨ ᱠᱷᱚᱱᱟᱜ ᱜᱚᱲᱚ ᱥᱚᱯᱚᱦᱚᱫ ᱫᱚ ᱵᱟᱞᱮ ᱧᱟᱢ ᱟᱠᱟᱫᱼᱟ, ᱠᱤᱱᱛᱩ ᱱᱚᱣᱟ ᱫᱚ ᱢᱤᱫᱴᱤᱡ ᱯᱟᱨᱴᱤ ᱠᱷᱚᱱᱟᱜ ᱟᱨᱠᱤ, ᱡᱟᱠᱮ ᱵᱚᱞᱮ ᱛᱨᱤᱱᱢᱩᱞ ᱯᱟᱨᱴᱤ ᱠᱷᱚᱱᱟᱜ ᱜᱟᱹᱰᱤ ᱠᱚ ᱮᱢ ᱟᱠᱟᱫ ᱞᱮᱭᱟ᱾ ᱱᱚᱣᱟ ᱥᱚᱨᱠᱟᱨ ᱫᱚ ᱵᱟᱭ ᱮᱢ ᱟᱠᱟᱫ ᱞᱮᱭᱟ, ᱯᱟᱨᱴᱤ ᱠᱷᱚᱱᱟᱜ, ᱛᱨᱤᱱᱢᱩᱞ ᱯᱟᱨᱴᱤ ᱠᱷᱚᱱᱟᱜ᱾ ᱟᱨ ᱪᱟᱸᱫᱟ ᱵᱷᱮᱫᱟ ᱠᱚ ᱱᱚᱝᱠᱟ ᱪᱮᱫ ᱯᱮ ᱮᱢ ᱟᱠᱟᱫ? ᱪᱟᱸᱫᱟ ᱵᱷᱮᱫᱟ ᱫᱚ ᱱᱚᱰᱮ ᱫᱚ ᱜᱷᱟᱴ ᱯᱤᱪᱷᱩ ᱠᱚ ᱦᱟᱛᱟᱭᱟ 500 ᱴᱟᱠᱟ, ᱢᱟᱹᱡᱷᱤ ᱟᱨ ᱱᱩᱠᱩ ᱢᱟᱱᱮ ᱯᱤᱪᱷᱩ ᱟᱨᱠᱤ 500 ᱴᱟᱠᱟ ᱠᱚ ᱦᱟᱛᱟᱭᱟ ᱟᱨ 100 ᱴᱟᱠᱟ ᱠᱚ ᱦᱟᱛᱟᱭᱟ᱾ ᱱᱚᱣᱟ ᱫᱚ ᱡᱟᱝ ᱵᱟᱦᱟ ᱠᱷᱟᱹᱛᱤᱨ ᱠᱚ ᱦᱮᱡ ᱟᱠᱟᱱᱟ ᱦᱟᱸᱜ, ᱚᱱᱟ ᱠᱷᱟᱹᱛᱤᱨ᱾ ᱟᱹᱰᱤ ᱟᱹᱰᱤ ᱥᱟᱨᱦᱟᱣ᱾ ᱟᱫᱚ ᱟᱹᱵᱤᱱ ᱩᱯᱨᱩᱢ ᱫᱚ? ᱟᱹᱞᱤᱧ ᱫᱚ ᱠᱚᱞᱭᱟᱱᱤ 5 ᱱᱚᱢᱵᱚᱨ ᱨᱤᱱᱤᱡ ᱠᱟᱱᱟᱞᱤᱧ᱾ ᱟᱹᱞᱤᱧ ᱧᱩᱛᱩᱢ ᱦᱩᱭᱩᱜ ᱠᱟᱱᱟ ᱥᱟᱞᱠᱩ ᱢᱩᱨᱢᱩ᱾ ᱢᱟ ᱛᱟᱦᱚᱞᱮ᱾ ᱛᱤᱱᱟᱹᱜ ᱜᱟᱱ ᱯᱮ ᱦᱮᱡ ᱟᱠᱟᱱᱟ ᱚᱱᱟ ᱠᱚᱞᱭᱟᱱᱤ 5 ᱱᱚᱢᱵᱚᱨ? ᱟᱞᱮ 5 ᱱᱚᱢᱵᱚᱨ ᱠᱷᱚᱱᱟᱜ ᱟᱞᱮ ᱴᱤᱞᱠᱟᱹ ᱴᱚᱞᱟ ᱠᱷᱚᱱᱟᱜ ᱞᱮ ᱦᱮᱡ ᱟᱠᱟᱱᱟ, ᱢᱚᱴᱟᱢᱩᱴᱤ 20 ᱡᱚᱱ ᱜᱟᱱ ᱞᱮ ᱦᱮᱡ ᱟᱠᱟᱱᱟ᱾ 20 ᱡᱚᱱ ᱜᱟᱱ ᱞᱮ ᱦᱮᱡ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱦᱚᱨᱤᱵᱚᱞ, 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 ᱵᱚᱞᱚ ᱥᱮᱱᱟ, ᱡᱚᱭ ᱡᱟᱛᱨᱤ, ᱦᱚᱨᱤᱵᱚᱞ, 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 ᱦᱚᱨᱤᱵᱚᱞ᱾ ᱟᱯᱮᱭᱟᱜ ᱜᱟᱹᱰᱤ ᱟᱲᱟᱜ ᱞᱟᱹᱜᱤᱫ᱾ ᱜᱚᱝᱜᱟ ᱥᱮᱱᱟᱱ, ᱡᱚᱭ ᱡᱟᱛᱨᱤ, ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ, ᱦᱚᱨᱤ᱾ ᱦᱚᱨᱤ ᱵᱚᱞ, ᱦᱚᱨᱤ ᱵᱚᱞ᱾ ᱩᱱᱤ ᱠᱚᱲᱟ ᱦᱟᱸᱰᱮ ᱪᱮᱛᱟᱱ ᱠᱷᱚᱱ ᱛᱩᱞᱟᱹᱣ ᱠᱮᱫᱮᱭᱟ᱾